ᱜᱟᱯᱟ ᱵᱩᱫᱷᱚ ᱫᱟᱫᱟ ᱢᱟ ᱚᱠᱟᱨᱮ ᱤᱭᱟᱹᱭᱮᱫ ᱠᱟᱱ ᱛᱟᱦᱮᱱᱟ, ᱟᱹᱜᱩ ᱢᱟ ᱢᱚᱡᱽ ᱛᱮ ᱵᱚ ᱡᱚᱢ ᱯᱟᱥᱮ᱾ ᱯᱞᱮᱴ ᱯᱮᱨᱮᱡ ᱮᱱ ᱛᱟᱞᱮᱭᱟ᱾ ᱱᱚᱣᱟ ᱫᱚ ᱪᱮᱫ ᱛᱟᱦᱮᱸ ᱞᱮᱱᱟ? ᱱᱚᱣᱟ ᱫᱚ ᱪᱮᱫ ᱛᱟᱦᱮᱸ ᱞᱮᱱᱟ? ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱭᱩᱴᱩᱵᱽ ᱪᱮᱱᱮᱞ ᱛᱮ᱾ ᱦᱚᱞᱟ ᱢᱟ ᱪᱟᱞᱟᱣ ᱞᱮᱱᱟᱞᱮ, ᱪᱮᱫ ᱞᱟᱹᱭ ᱜᱮᱭᱟ ᱠᱚ, ᱚᱱᱟ ᱥᱤᱵᱚ ᱴᱷᱮᱱ, ᱩᱱᱤᱭᱟᱜ ᱢᱚᱱᱚᱛ ᱛᱟᱦᱮᱸ ᱞᱮᱱᱟ᱾ ᱟᱨ ᱛᱮᱦᱮᱧ ᱥᱮᱛᱟᱜ ᱵᱮᱲᱟ ᱠᱟᱹᱴᱤᱡ ᱪᱩᱞᱩᱝ ᱪᱟᱞᱟᱜ ᱠᱟᱱᱟᱞᱮ ᱠᱚᱪᱩᱨᱤ, ᱱᱚᱛᱮ ᱨᱮ ᱞᱟᱹᱭ ᱜᱮᱭᱟ ᱠᱚ ᱠᱚᱪᱩᱨᱤ, ᱯᱩᱨᱤ ᱴᱟᱭᱤᱯ ᱨᱮᱱᱟᱜ, ᱠᱤᱱᱛᱩ ᱠᱟᱹᱴᱤᱡ ᱪᱩᱞᱩᱝ ᱟᱞᱜᱟ ᱜᱮᱭᱟ᱾ ᱪᱮᱫ ᱞᱟᱹᱭ ᱜᱮᱭᱟ ᱠᱚ, ᱪᱟᱞᱟᱣ ᱢᱟ ᱪᱟᱞᱟᱜ ᱠᱟᱱᱟᱞᱮ᱾ ᱟᱨ ᱟᱯᱮ ᱢᱟ ᱧᱮᱞ ᱞᱮᱫᱮᱭᱟ ᱯᱮ ᱦᱚᱞᱟ ᱱᱩᱭ ᱛᱟᱵᱮᱨ ᱞᱮᱱᱟᱭ, ᱛᱟᱦᱞᱮ ᱩᱱᱤ ᱧᱮᱞᱮ ᱯᱮ ᱪᱮᱫ ᱚᱵᱚᱥᱛᱟ ᱛᱟᱭ᱾ ᱦᱟᱹᱥᱩᱭᱤᱧ ᱠᱟᱱᱟ, ᱭᱟᱨᱠᱤ ᱫᱚ᱾ ᱤᱧ ᱫᱚ ᱛᱮᱦᱮᱧ ᱞᱟᱹᱜᱤᱫ ᱭᱟᱨᱠᱤ᱾ ᱚᱵᱚᱥᱛᱟ ᱧᱮᱞ ᱛᱟᱭ ᱯᱮ᱾ ᱵᱷᱚᱠᱛᱚ, ᱱᱩᱭ ᱱᱟᱠᱤ ᱵᱷᱚᱠᱛᱚ ᱢᱮᱱᱟᱭ᱾ ᱵᱷᱚᱠᱛᱚ ᱫᱚ ᱵᱟᱠᱚ ᱦᱟᱹᱥᱩ ᱠᱚᱣᱟ᱾ ᱛᱟᱵᱮᱨ ᱛᱟᱵᱮᱨ ᱛᱮ ᱪᱟᱞᱟᱜ ᱠᱟᱱ ᱛᱟᱦᱮᱱᱟᱭ᱾ ᱟᱹᱰᱤ, ᱟᱹᱰᱤ, ᱳ᱾ ᱢᱟᱱᱮ, ᱮᱠᱪᱩᱭᱮᱞᱤ, ᱢᱚᱱᱮ ᱠᱟᱱᱟ ᱡᱤᱢ ᱨᱮᱱᱟᱜ ᱯᱷᱟᱨᱥᱴ ᱰᱮ ᱡᱮᱢᱚᱱ ᱵᱩᱡᱷᱟᱹᱜ ᱜᱮᱭᱟ, ᱮᱠᱥᱟᱨᱥᱟᱭᱤᱡᱽ ᱨᱮᱱᱟᱜ ᱯᱷᱟᱨᱥᱴ ᱰᱮ, ᱚᱱᱠᱟ ᱵᱩᱡᱷᱟᱹᱜ ᱠᱟᱱᱟ᱾ ᱦᱮᱸ, ᱦᱮᱸ᱾ ᱚᱱᱟᱜᱮ ᱧᱮᱞ ᱠᱟᱛᱮ ᱤᱧ ᱫᱚ ᱞᱟᱸᱫᱟ ᱥᱟᱱᱟ ᱠᱤᱫᱤᱧ, ᱪᱮᱫ ᱤᱭᱟᱹ ᱪᱮᱫ? ᱱᱩᱭ ᱫᱚ ᱵᱷᱚᱠᱛᱚ ᱢᱮᱱᱟᱭᱟ᱾ ᱟᱨᱮ, ᱦᱟᱹᱥᱩᱭ ᱠᱟᱱᱟ, ᱟᱢ ᱦᱚᱸ᱾ ᱱᱚᱣᱟ ᱫᱚ 50 ᱵᱚᱪᱷᱚᱨ, 60 ᱵᱚᱪᱷᱚᱨ ᱵᱩᱰᱷᱤ ᱦᱚᱲ ᱠᱚ ᱡᱮᱦᱮᱛᱩ ᱵᱟᱠᱚ ᱞᱟᱹᱭᱟ, "ᱟᱭᱳ, ᱵᱟᱝ ᱛᱟᱲᱟᱢ ᱫᱟᱲᱮᱭᱟᱜ ᱠᱟᱹᱱᱟᱹᱧ", ᱦᱮᱸ? ᱟᱨᱮ, ᱤᱧ ᱦᱚᱞᱟ ᱫᱚ ᱵᱟᱝ ᱵᱩᱡᱷᱟᱹᱣ ᱞᱮᱭ, ᱛᱮᱦᱮᱧ ᱢᱟ ᱱᱤᱛᱚᱜ ᱟᱬᱜᱚ ᱥᱚᱢᱚᱭ ᱮᱛᱚ ᱵᱩᱡᱷᱟᱹᱣ ᱤᱧ ᱦᱟᱹᱥᱩ᱾ ᱟᱨ ᱱᱩᱭ ᱫᱚ ᱱᱚᱣᱟ ᱜᱮ, ᱱᱤᱛᱚᱜ ᱜᱮ ᱞᱟᱹᱭ ᱠᱤ, "ᱪᱚᱞᱚ ᱵᱷᱤᱰᱤᱭᱳ ᱵᱷᱤᱰᱤᱭᱳ ᱛᱮ ᱪᱟᱞᱟᱜ ᱟᱞᱟᱝ", ᱚᱱᱟ ᱴᱟᱭᱤᱢ ᱨᱮ ᱞᱟᱹᱭ ᱠᱮᱫᱟ, "ᱛᱟᱦᱮᱱᱚᱜ, ᱦᱮᱡ ᱠᱟᱛᱮ ᱠᱚᱨᱟᱣ ᱟᱞᱟᱝ, ᱱᱤᱛᱚᱜ ᱵᱟᱝ ᱤᱫᱤ᱾" ᱡᱮᱢ ᱛᱤᱧᱟ ᱧᱮᱞ ᱠᱮᱫᱟ ᱱᱚᱝᱠᱟ ᱛᱟᱲᱟᱢ, ᱠᱮᱢᱮᱨᱟ ᱫᱮ ᱢᱮ, ᱠᱮᱢᱮᱨᱟ ᱫᱮ ᱢᱮ᱾ ᱢᱟᱱᱮ ᱵᱤᱧ ᱡᱩᱫᱤ ᱫᱟᱲᱮᱭᱟᱜᱼᱟᱭ, ᱛᱟᱦᱞᱮ ᱢᱟᱱᱮ ᱟᱡᱟᱜ ᱯᱚᱭᱥᱟ ᱩᱥᱩᱞ ᱯᱩᱨᱟᱹ᱾ ᱱᱚᱝᱠᱟ ᱤᱧ ᱯᱷᱟᱥᱴ ᱴᱟᱭᱤᱢ ᱧᱮᱞ ᱟᱠᱟᱫ ᱠᱚᱣᱟᱧ ᱡᱮ ᱱᱚᱝᱠᱟ ᱢᱟᱱᱮ ᱛᱟᱲᱟᱢᱮᱜᱼᱟ ᱠᱚ᱾ ᱢᱟᱱᱮ ᱮᱴᱞᱤᱥᱴ ᱛᱚ ᱵᱟᱰᱟᱭ ᱜᱮᱭᱟ ᱠᱚ ᱡᱮ ᱢᱟᱱᱮ ᱪᱷᱟᱲᱚ, ᱱᱩᱭ ᱫᱚ ᱵᱷᱚᱠᱛᱚ ᱫᱚ ᱵᱟᱝ ᱠᱟᱱᱟᱭ, ᱠᱷᱟᱹᱞᱤ ᱴᱷᱚᱠᱚ ᱯᱟᱯᱤ᱾ ᱟᱨ ᱱᱩᱠᱤᱱ ᱥᱟᱶᱛᱮ ᱦᱚᱸ ᱚᱰᱚᱠ ᱟᱠᱟᱱᱟ ᱠᱤᱱ ᱟᱹᱞᱤᱧ ᱥᱟᱶᱛᱮ᱾ ᱤᱧ ᱫᱚ ᱠᱩᱢᱟᱹᱝ ᱠᱩᱲᱤ ᱦᱩᱭᱩᱜ ᱛᱤᱧᱟ, ᱟᱨ ᱫᱚ ᱠᱩᱢᱟᱹᱝ ᱠᱚᱲᱟ᱾ ᱦᱳᱭ, ᱢᱟᱱᱮ ᱤᱧ ᱫᱚ ᱦᱟᱛᱚᱢ ᱠᱟᱱ ᱛᱟᱭ᱾ ᱦᱮᱸ᱾ ᱱᱩᱠᱤᱱᱤᱡ᱾ ᱱᱤᱛᱚᱜ ᱪᱟᱞᱟᱜ ᱠᱟᱱᱟᱞᱮ ᱠᱟᱹᱴᱤᱡ ᱢᱟᱨᱠᱮᱴ ᱥᱮᱫ᱾ ᱢᱟᱨᱠᱮᱴ ᱥᱮᱱ, ᱦᱳᱭ᱾ ᱠᱟᱹᱴᱤᱡ ᱡᱚᱢᱟᱜ ᱠᱚ ᱟᱹᱜᱩ ᱪᱟᱞᱟᱜ ᱠᱟᱱᱟᱞᱮ᱾ ᱪᱚᱞᱚ, ᱛᱮᱦᱮᱧ ᱱᱚᱰᱮ ᱠᱷᱚᱱ ᱜᱮ ᱢᱚᱱᱮ ᱮᱛᱚᱦᱚᱵ ᱠᱮᱫ ᱞᱤᱧ᱾ ᱯᱩᱨᱟᱹ ᱧᱮᱞ ᱛᱟᱵᱚᱱ ᱯᱮ ᱱᱚᱰᱮ ᱠᱷᱚᱱ ᱜᱮ ᱢᱩᱪᱟᱹᱫ ᱫᱷᱟᱹᱵᱤᱡ᱾ ᱟᱨ ᱛᱟᱦᱞᱮ ᱫᱮᱠᱷᱟᱭ ᱯᱮ ᱤᱧ ᱥᱟᱢᱟᱝ ᱥᱮᱱ, ᱟᱞᱮ ᱱᱚᱱᱛᱮ ᱨᱮᱱᱟᱜ ᱢᱟᱨᱠᱮᱴ᱾ ᱵᱟᱞᱮᱥᱚᱨ ᱨᱮᱢᱟ ᱟᱹᱰᱤ ᱜᱟᱱ ᱫᱮᱠᱷᱟᱣ ᱠᱟᱜ ᱯᱮ᱾ ᱪᱚᱞᱚ, ᱥᱟᱢᱟᱝ ᱥᱮᱱ ᱫᱮᱠᱷᱟᱭ ᱢᱮ᱾ ᱱᱚᱛᱮ ᱨᱮ ᱢᱤᱫᱴᱤᱡ ᱵᱮᱥ ᱡᱤᱱᱤᱥ, ᱛᱟᱲᱟᱢ ᱞᱟᱹᱜᱤᱫ ᱢᱤᱫᱴᱤᱡ ᱟᱞᱜᱟ ᱜᱮ ᱦᱚᱨ ᱛᱟᱦᱮᱱ ᱜᱮᱭᱟ᱾ ᱛᱚ ᱜᱟᱹᱰᱤ ᱫᱚ ᱦᱟᱱᱛᱮ ᱨᱮ ᱪᱟᱞᱟᱜ ᱜᱮᱭᱟ ᱟᱨ ᱱᱚᱛᱮ ᱨᱮᱫᱚ ᱱᱩᱠᱩ ᱛᱟᱲᱟᱢ ᱜᱮᱭᱟ ᱠᱚ᱾ ᱛᱚ ᱥᱮᱯᱴᱤ ᱛᱟᱦᱮᱱ ᱜᱮᱭᱟ᱾ ᱟᱨ ᱮᱠ ᱛᱚ ᱵᱷᱤᱲ ᱵᱷᱟᱲ ᱦᱚᱲ᱾ ᱧᱟᱢ ᱠᱮᱜᱼᱟᱢ ᱥᱮ? ᱦᱮᱸ? ᱦᱳᱭ, ᱧᱟᱢ ᱠᱮᱜᱼᱟ ᱞᱤᱧ᱾ ᱛᱤᱱᱟᱹᱜ ᱜᱟᱱ ᱠᱟᱛᱮ ᱦᱟᱛᱟᱣ ᱢᱟᱥᱮ? ᱛᱤᱱᱟᱹᱜ ᱦᱚᱲ ᱢᱮᱱᱟᱜ ᱵᱚᱱᱟ? ছেড়ে দিয়েছি। থাকবে আমার সাথে? নিয়ে যাবো বালেশ্বরতে। ওখানে পড়াশোনা কিচ্ছু নেই বালেশ্বরে, সির্ফ মস্তি আর মস্তি। এখানে তো মা পিটবে। ঠিক আছে, এক সপ্তাহের মধ্যে গোটা কলকাতা ঘুরে যাবে। ᱱᱚᱜᱼᱚᱭ ᱱᱤᱛᱚᱜ ᱠᱚᱪᱩᱨᱤ ᱟᱹᱜᱩ ᱠᱮᱜᱼᱟ ᱞᱮ᱾ ᱫᱟᱢ ᱦᱩᱭᱩᱜ ᱠᱟᱱ ᱛᱟᱦᱮᱱᱟ 6 ᱴᱟᱠᱟ ᱠᱟᱛᱮ ᱢᱤᱫᱴᱟᱝ ᱯᱤᱥ, 5 ᱴᱟᱠᱟ ᱠᱟᱛᱮ, 5 ᱴᱟᱠᱟ ᱠᱟᱛᱮ᱾ ᱟᱨ ᱡᱤᱞᱟᱹᱯᱤ ᱟᱹᱜᱩ ᱠᱮᱜᱼᱟ ᱛᱚ, ᱟᱨ 1 ᱴᱟᱠᱟ, ᱢᱟᱱᱮ 6 ᱴᱟᱠᱟ ᱠᱟᱛᱮ ᱦᱩᱭᱩᱜ ᱠᱟᱱ ᱛᱟᱦᱮᱱᱟ᱾ ᱞᱟᱹᱭ ᱢᱮ, ᱥᱴᱳᱨᱤ ᱞᱟᱹᱭ ᱢᱮ ᱩᱱᱤ᱾ ᱦᱟᱯᱮ, ᱦᱟᱯᱮ, ᱞᱟᱹᱭ ᱟᱯᱮ ᱠᱟᱹᱱᱟᱹᱧ, ᱠᱟᱹᱴᱤᱡ ᱪᱩᱞᱩᱝ ᱱᱚᱣᱟ ᱠᱤᱨᱤᱧ ᱞᱟᱹᱜᱤᱫ ᱱᱚᱰᱮ ᱟᱹᱰᱤ ᱵᱷᱤᱲ ᱜᱮᱭᱟ᱾ ᱟᱪᱪᱷᱟ, ᱟᱪᱪᱷᱟ᱾ ᱥᱟᱵ ᱢᱮ ᱱᱚᱣᱟ, ᱤᱧ ᱡᱚᱛᱚ ᱠᱤᱪᱷᱩ ᱦᱟᱛᱟᱣ ᱦᱩᱭᱮᱱ ᱛᱟᱞᱮᱭᱟ, ᱱᱤᱛᱚᱜ ᱚᱲᱟᱜ ᱥᱮᱱ ᱪᱟᱞᱟᱜ ᱠᱟᱱᱟᱞᱮ᱾ ᱟᱨ ᱚᱱᱟ ᱴᱟᱭᱤᱢ ᱨᱮᱢᱟ ᱞᱟᱹᱭ ᱞᱟᱹᱭ ᱛᱮ ᱤᱧ ᱛᱷᱤᱨ ᱮᱱᱟᱹᱧ᱾ ᱮᱠᱪᱩᱭᱮᱞᱤ ᱚᱱᱟ ᱴᱟᱭᱤᱢ ᱨᱮ ᱡᱮ ᱦᱩᱭ ᱞᱮᱱᱟ, ᱚᱱᱟ ᱫᱚᱠᱟᱱ ᱨᱮ ᱪᱟᱞᱟᱣ ᱞᱮᱱ ᱛᱟᱦᱮᱱᱟᱞᱮ ᱠᱚᱪᱩᱨᱤ ᱦᱟᱛᱟᱣ᱾ ᱟᱫᱚ ᱚᱸᱰᱮ ᱠᱚᱪᱩᱨᱤᱭᱟᱜ ᱯᱤᱥ ᱫᱟᱢ ᱦᱩᱭᱩᱜ ᱠᱟᱱᱟ 5 ᱴᱟᱠᱟ ᱠᱟᱛᱮ, ᱟᱨ ᱡᱤᱞᱟᱯᱤ ᱦᱟᱛᱟᱣ ᱠᱤᱧ ᱥᱟᱶᱛᱮ ᱚᱱᱟ ᱦᱚᱸ 5 ᱴᱟᱠᱟ ᱠᱟᱛᱮ᱾ ᱟᱫᱚ ᱟᱹᱰᱤ ᱫᱤᱱ ᱯᱚᱨ ᱜᱚᱡᱟ ᱧᱮᱞ ᱧᱟᱢ ᱠᱤᱧ, ᱟᱫᱚ ᱠᱩᱞᱤ ᱠᱤᱧ ᱛᱤᱱᱟᱹᱜ ᱠᱟᱛᱮ, ᱟᱫᱚ ᱞᱟᱹᱭ ᱠᱮᱫ 6 ᱴᱟᱠᱟ ᱠᱟᱛᱮ᱾ ᱤᱧ ᱞᱟᱹᱭ ᱠᱮᱫ ᱩᱱᱟᱹᱜ ᱠᱤᱨᱤᱧᱮᱫ ᱟᱹᱧ, ᱛᱚ ᱚᱱᱟ 5 ᱴᱟᱠᱟ ᱴᱳᱴᱟᱞ ᱢᱮᱥᱟ ᱠᱟᱛᱮ 190 ᱦᱩᱭ ᱠᱟᱱᱟ᱾ ᱟᱫᱚ ᱤᱧ ᱞᱟᱹᱭ ᱠᱮᱫᱟ 10 ᱴᱟᱠᱟ ᱨᱮ ᱚᱱᱟ ᱵᱟᱨᱭᱟ ᱜᱚᱡᱟ ᱮᱢ ᱢᱮ, ᱵᱟᱝᱟ 2 ᱴᱟᱠᱟ ᱞᱟᱹᱜᱤᱫ ᱫᱚ, ᱩᱱᱤ ᱞᱟᱹᱭ ᱠᱮᱫᱟ ᱵᱟᱝᱟ, ᱚᱱᱟ 6 ᱴᱟᱠᱟ ᱠᱟᱛᱮ ᱜᱮ᱾ ᱴᱷᱤᱠ ᱜᱮᱭᱟ, ᱟᱫᱚ ᱵᱟᱝ ᱵᱮᱦᱮᱥ ᱞᱤᱧ, 2 ᱴᱟᱠᱟ ᱛᱟᱦᱮᱸ ᱞᱮᱱᱟ ᱮᱢ ᱠᱤᱫᱤᱧ᱾ ᱴᱳᱴᱟᱞ 200 ᱴᱟᱠᱟ ᱦᱩᱭ ᱠᱟᱱᱟ᱾ ᱩᱱᱤ ᱨᱩᱣᱟᱹᱲ ᱠᱟᱛᱷᱟ ᱛᱟᱦᱮᱸ ᱞᱮᱱᱟ 300 ᱴᱟᱠᱟ, ᱠᱤᱱᱛᱩ ᱩᱱᱤ ᱨᱩᱣᱟᱹᱲ ᱟᱠᱟᱫᱤᱧᱟ 400 ᱴᱟᱠᱟ᱾ ᱟᱫᱚ ᱚᱱᱟᱜᱮ ᱵᱟᱝ ᱮᱢ ᱟᱠᱟᱫᱟᱹᱧ᱾ ᱟᱫᱚ ᱱᱩᱭ ᱵᱚᱫᱢᱟᱥ, ᱢᱟᱱᱮ 100 ᱴᱟᱠᱟ ᱵᱟᱭ ᱨᱩᱣᱟᱹᱲ ᱞᱮᱫᱮᱭᱟ᱾ ᱟᱫᱚ ᱤᱧ ᱥᱟᱞᱟᱜ ᱢᱮᱛᱟᱭ ᱠᱟᱹᱱᱟᱹᱧ, "ᱫᱩ ᱨᱩᱣᱟᱹᱲ ᱦᱚᱴᱚ ᱠᱟᱜ ᱢᱮ, ᱨᱩᱣᱟᱹᱲ ᱦᱚᱴᱚ ᱠᱟᱜ ᱢᱮ", ᱢᱟᱱᱮ ᱯᱨᱚᱛᱷᱚᱢ ᱨᱮ ᱤᱧ ᱥᱟᱞᱟᱜ ᱪᱮᱫᱟᱜ ᱩᱱᱤ ᱚᱱᱠᱟ ᱠᱮᱫᱟᱭ 2 ᱴᱟᱠᱟ ᱞᱟᱹᱜᱤᱫ, ᱚᱱᱟ ᱠᱷᱟᱹᱛᱤᱨ ᱛᱮ ᱦᱚᱭᱛᱚ ᱠᱷᱟᱨᱟᱯ ᱜᱮ ᱠᱚᱨᱟᱣ ᱠᱟᱹᱧ, ᱱᱚᱝᱠᱟ ᱵᱟᱝ ᱠᱚᱨᱟᱣ ᱠᱟᱛᱷᱟ, ᱠᱤᱱᱛᱩ ᱚᱱᱟ ᱴᱟᱭᱤᱢ ᱨᱮ ᱤᱧᱟᱹᱜ 100 ᱴᱟᱠᱟ ᱧᱟᱢ, ᱯᱩᱭᱥᱟᱹ ᱞᱳᱵᱷ ᱱᱩᱠᱩ ᱜᱮ ᱢᱮᱛᱟ ᱠᱚᱣᱟ ᱠᱚ᱾ ᱯᱩᱭᱥᱟᱹ ᱧᱟᱢ ᱯᱚᱨᱮ ᱱᱤᱭᱚᱛ ᱪᱮᱧᱡᱚᱜ ᱜᱮᱭᱟ, ᱱᱤᱭᱚᱛ᱾ ᱟᱨ ᱱᱤᱛᱚᱜ ᱱᱚᱛᱮ ᱧᱩᱛ ᱨᱮ ᱪᱮᱫ ᱦᱚᱸ ᱵᱟᱝ ᱧᱮᱞᱚᱜᱼᱟ᱾ ᱟᱨ ᱤᱧ ᱢᱟ, ᱪᱟᱞᱟᱜ ᱯᱮ, ᱪᱟᱞᱟᱜ ᱯᱮ, ᱤᱧ ᱢᱟ ᱵᱟᱝ ᱛᱟᱲᱟᱢ ᱫᱟᱲᱮᱭᱟᱜ ᱤᱧ᱾ ᱡᱚᱛᱚ ᱪᱟᱞᱟᱜ ᱯᱮ᱾ ᱱᱩᱭ ᱱᱤᱛᱚᱜ ᱱᱤᱛᱚᱜ ᱤᱧ ᱪᱟᱞᱟᱜ ᱛᱮ ᱴᱟᱭᱤᱢ ᱞᱟᱜᱟᱜ ᱛᱤᱧᱟ ᱱᱟᱦᱟᱜ᱾ ᱪᱟᱞᱟᱜ ᱯᱮ, ᱪᱟᱞᱟᱜ ᱦᱟᱛᱟᱲ ᱯᱮ᱾ ᱫᱮ, ᱚᱱᱟ ᱫᱮ᱾ ᱚᱱᱟ ᱫᱮ, ᱚᱱᱟ ᱵᱮᱜᱽ ᱫᱮ᱾ ᱳ ᱵᱟᱵᱟ᱾ ᱟᱨᱮ ᱪᱚ, ᱢᱟᱱᱮ, ᱦᱮᱸ᱾ ᱟᱬᱜᱚ ᱥᱚᱢᱚᱭ ᱩᱱᱟᱹᱜ ᱠᱚᱥᱴᱚ ᱵᱟᱝ ᱵᱩᱡᱷᱟᱹᱣ ᱞᱮᱱ, ᱱᱤᱛᱚᱜ ᱢᱟ ᱟᱨᱚ ᱡᱟᱹᱥᱛᱤ ᱠᱚᱥᱴᱚ ᱵᱩᱡᱷᱟᱹᱜ ᱠᱟᱱᱟ᱾ ᱠᱚᱥᱴᱚ? ᱱᱤᱛᱚᱜ ᱵᱩᱡᱷᱟᱹᱣ ᱠᱮᱜᱼᱟᱢ? ᱤᱧ ᱢᱟ ᱞᱟᱹᱭᱟᱹᱧ ᱠᱟᱱ ᱛᱟᱦᱮᱱᱟ ᱰᱨᱟᱢᱮᱵᱟᱡᱽ᱾ ᱩᱱᱤ, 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 ᱩᱱᱤ᱾ ᱟᱬᱜᱚ ᱥᱚᱢᱚᱭ ᱫᱚ ᱩᱱᱟᱹᱜᱴᱟ ᱠᱚᱥᱴᱚ ᱵᱟᱝ ᱵᱩᱡᱷᱟᱹᱣ ᱞᱮᱱ, ᱱᱤᱛᱚᱜ ᱨᱟᱠᱟᱵ ᱥᱚᱢᱚᱭ ᱟᱨᱚ ᱡᱟᱹᱥᱛᱤ ᱠᱚᱥᱴᱚ ᱵᱩᱡᱷᱟᱹᱜ ᱠᱟᱱᱟ᱾ ᱮᱠᱪᱩᱭᱮᱞᱤ ᱨᱳᱜᱟ ᱛᱟᱦᱮᱸ ᱞᱮᱠᱷᱟᱱ ᱫᱚ ᱵᱟᱝ ᱠᱚᱥᱴᱚ ᱵᱩᱡᱷᱟᱹᱜ ᱜᱮᱭᱟ, ᱟᱹᱰᱤ ᱜᱟᱱ ᱢᱚᱴᱟ ᱪᱟᱵᱟ ᱟᱠᱟᱱᱟᱹᱧ᱾ ᱢᱚᱴᱟ ᱫᱚ ᱵᱟᱝᱟ, ᱟᱢ ᱟᱹᱰᱤ ᱜᱟᱱ ᱫᱤᱱ ᱠᱷᱚᱱ ᱣᱟᱨᱠᱟᱣᱩᱴ ᱵᱚᱱᱫ ᱟᱠᱟᱱ᱾ ᱛᱟᱲᱟᱢ ᱢᱮᱛᱟ ᱞᱮᱠᱷᱟᱱ ᱢᱟ, ᱚᱱᱟ ᱠᱷᱟᱹᱛᱤᱨ ᱛᱮ ᱢᱮᱛᱟᱢ ᱠᱟᱹᱱᱟᱹᱧ ᱟᱹᱛᱩ ᱨᱮ ᱵᱟᱨ ᱪᱟᱸᱫᱚ ᱜᱟᱱ ᱟᱲᱟᱜ ᱦᱚᱴᱚ ᱠᱟᱜ ᱢᱮ᱾ ᱦᱳᱭ, ᱡᱟ ᱧᱮᱞᱚᱜ ᱠᱟᱱᱟ ᱚᱱᱠᱟ ᱜᱮ ᱠᱚᱨᱟᱣ ᱦᱩᱭᱩᱜᱼᱟ᱾ নে, একটা গান কর। আমি জানি না তো। কি জানিস তবে? আমি জানি না। ᱪᱮᱫ ᱵᱟᱰᱟᱭᱟᱢ? ᱤᱧ ᱵᱟᱝ ᱵᱟᱰᱟᱭᱟ᱾ ᱪᱮᱫ ᱫᱚ ᱵᱟᱭ ᱵᱟᱰᱟᱭᱟ᱾ ᱦᱮᱸ, ᱱᱚᱰᱮ ᱯᱨᱤᱯᱟᱨᱮᱥᱚᱱ ᱪᱟᱹᱞᱩᱜ ᱠᱟᱱᱟ, ᱢᱚᱥᱞᱟ ᱠᱚᱥᱞᱟ ᱪᱟᱵᱟ ᱠᱟᱱᱟ᱾ ᱵᱟᱥ, ᱟᱨ ᱱᱚᱣᱟ ᱵᱮᱱᱟᱣ ᱦᱩᱭᱩᱜᱼᱟ᱾ ᱱᱩᱭ ᱯᱩᱥᱤ ᱦᱮᱱᱟᱝ ᱠᱷᱚᱱ ᱱᱚᱰᱮ ᱜᱮ ᱟᱹᱪᱩᱨ ᱵᱟᱲᱟᱜ ᱠᱟᱱᱟ᱾ ᱤᱧ ᱫᱚ ᱵᱟᱝ ᱦᱩᱭᱩᱜᱼᱟᱹᱧ᱾ ᱟᱢᱟᱜ ᱧᱩᱛᱩᱢ ᱞᱟᱹᱭ ᱢᱮ᱾ ᱨᱳᱦᱤᱱᱤ ᱥᱚᱨᱮᱱ᱾ ᱨᱳᱦᱤᱱᱤ ᱥᱚᱨᱮᱱ᱾ ᱱᱩᱭᱟᱜ ᱧᱩᱛᱩᱢ ᱫᱚ ᱦᱩᱭᱩᱜ ᱠᱟᱱᱟ ᱨᱳᱦᱤᱱᱤ ᱥᱚᱨᱮᱱ, ᱛᱟᱭ ᱛᱚ? ᱴᱟᱠᱞᱩ᱾ ᱱᱟᱰᱨᱩ ᱠᱟᱱᱟᱭ᱾ ᱛᱮᱦᱮᱧ ᱜᱮ ᱱᱩᱠᱩ ᱫᱚ ᱪᱟᱞᱟᱜ ᱟᱠᱚ ᱱᱟᱦᱟᱜ, ᱦᱚᱞᱟ ᱜᱮ ᱦᱮᱡ ᱞᱮᱱᱟ ᱠᱚ᱾ ᱛᱮᱦᱮᱧ ᱜᱮ ᱨᱩᱣᱟᱹᱲᱟ ᱠᱚ᱾ ᱛᱚ ᱚᱱᱟ ᱞᱟᱹᱜᱤᱫ ᱞᱚᱜᱚᱱ ᱞᱚᱜᱚᱱ ᱪᱚᱸᱫᱟ ᱦᱩᱭᱩᱜ ᱠᱟᱱᱟ᱾ ᱛᱮᱦᱮᱧ ᱛᱟᱦᱮᱸ ᱞᱮᱠᱷᱟᱱ ᱫᱟᱬᱟᱱ ᱪᱟᱞᱟᱣ ᱠᱚᱜᱼᱟ ᱞᱮ ᱦᱩᱱᱟᱹᱝ, ᱠᱤᱱᱛᱩ ᱩᱱᱠᱩ ᱢᱟ ᱵᱟᱠᱚ ᱛᱟᱦᱮᱱᱟ ᱠᱚ᱾ ᱟᱨ ᱤᱧ ᱱᱚᱰᱮ ᱨᱳᱥᱳᱭ ᱪᱷᱩᱴᱟᱹᱣ ᱠᱟᱹᱱᱟᱹᱧ, ᱢᱟ ᱱᱚᱰᱮ ᱜᱚᱲᱚᱧ ᱠᱟᱱᱟᱭ, ᱟᱨ ᱱᱩᱭ ᱱᱚᱰᱮ ᱯᱩᱥᱤ ᱛᱤᱸᱜᱩ ᱠᱟᱱᱟᱭ᱾ ᱥᱟᱱᱛᱟᱲ ᱛᱮ ᱞᱟᱹᱭ ᱢᱮ᱾ ᱛᱮᱦᱮᱧ ᱛᱟᱦᱮᱱ ᱢᱮ ᱟᱢ᱾ ᱛᱟᱦᱮᱱ ᱢᱮ ᱛᱮᱦᱮᱧ᱾ ᱥᱟᱶ ᱚᱴᱟ ᱵᱚᱞᱮ ᱢᱮ᱾ ᱞᱟᱹᱭᱮᱫ ᱟᱹᱧ ᱛᱮᱦᱮᱧ ᱠᱟᱹᱴᱤᱡ ᱛᱟᱦᱮᱱ ᱢᱮ, ᱫᱟᱬᱟᱱ ᱪᱟᱞᱟᱜ ᱟᱵᱚᱱ᱾ ᱵᱟᱝ ᱪᱟᱞᱟᱜ ᱟᱹᱧ᱾ ᱱᱤᱡᱮᱨ ᱪᱮᱦᱨᱟ᱾ ᱵᱟᱝ ᱪᱟᱞᱟᱜ ᱟᱹᱧ᱾ ᱱᱮ, ᱟᱢ ᱞᱟᱹᱭ ᱢᱮ᱾ ᱱᱤᱛᱚᱜ ᱜᱮ ᱞᱟᱹᱭᱮᱫᱼᱟ ᱵᱷᱤᱰᱤᱭᱳ ᱢᱮ, ᱵᱷᱤᱰᱤᱭᱳ ᱢᱮ, ᱟᱨ ᱱᱤᱛᱚᱜ ᱫᱚ ᱪᱮᱫ ᱫᱚ ᱵᱟᱭ ᱞᱟᱹᱭᱟ᱾ ᱵᱷᱤᱰᱤᱭᱳ ᱥᱚᱢᱚᱭ ᱫᱚ ᱪᱮᱫ ᱫᱚ ᱵᱟᱭ ᱞᱟᱹᱭᱟ᱾ ᱤᱭᱟᱹ ᱠᱷᱟᱱᱮ ᱫᱟᱜ ᱫᱟᱜ ᱠᱟᱱᱟ᱾ ᱱᱟᱭᱤᱥ᱾ ᱪᱮᱫ ᱪᱚᱨᱚᱠ ᱧᱟᱢ ᱟᱠᱟᱫ᱾ ᱱᱚᱝᱠᱟ ᱜᱮ ᱟᱯᱮ ᱦᱚᱸ ᱚᱠᱚᱭᱟᱜ ᱚᱠᱟᱨᱮ ᱤᱱᱴᱟᱨᱮᱥᱴ ᱢᱮᱱᱟᱜ ᱛᱟᱯᱮᱭᱟ, ᱚᱱᱠᱟ ᱜᱮ ᱪᱮᱫ ᱯᱮ ᱟᱨ ᱱᱚᱝᱠᱟ ᱜᱮ ᱩᱭᱤᱱᱚᱜ ᱛᱟᱵᱚᱱ ᱯᱮ᱾ ᱢᱟᱲᱟᱝ ᱫᱷᱟᱣ ᱦᱮᱡ ᱞᱮᱱᱟ, ᱚᱱᱟ ᱴᱟᱭᱤᱢ ᱨᱮ ᱵᱨᱳᱧᱡᱽ ᱢᱮᱰᱮᱞ ᱡᱤᱛᱟᱹᱣ ᱞᱮᱱᱟᱭ, ᱱᱤᱭᱟᱹ ᱵᱟᱨ ᱫᱚ ᱥᱤᱞᱵᱷᱟᱨ, ᱟᱨ ᱱᱮᱠᱥᱴ ᱴᱟᱭᱤᱢ ᱫᱚ ᱜᱳᱞᱰ ᱦᱟᱛᱟᱣᱟᱭ᱾ ᱟᱨ ᱱᱩᱭ ᱫᱚ ᱯᱨᱚᱛᱮᱠ ᱵᱟᱨ ᱪᱮᱫ ᱦᱚᱸ ᱵᱟᱭ ᱧᱟᱢᱟᱭ, ᱱᱤᱭᱟᱹ ᱵᱟᱨ ᱦᱚᱸ ᱵᱟᱭ ᱧᱟᱢᱟ᱾ ᱪᱮᱫ ᱦᱚᱸ᱾ ᱦᱮᱸ, ᱜᱟᱯᱟ ᱵᱩᱫᱷᱚ ᱫᱟᱫᱟ ᱢᱟ ᱚᱠᱟᱨᱮ ᱤᱭᱟᱹᱭᱮᱫ ᱠᱟᱱ ᱛᱟᱦᱮᱱᱟ, ᱟᱵᱚ ᱢᱟ ᱢᱚᱡᱽ ᱛᱮᱵᱚ ᱡᱚᱢ ᱠᱟᱥᱮ᱾ ᱞᱮᱡ ᱯᱮᱨᱮᱡ ᱮᱱ ᱛᱟᱞᱮᱭᱟ᱾ ᱱᱚᱣᱟ ᱫᱚ ᱪᱮᱫ ᱛᱟᱦᱮᱸ ᱞᱮᱱᱟ? ᱱᱚᱣᱟ ᱫᱚ ᱪᱮᱫ ᱛᱟᱦᱮᱸ ᱞᱮᱱᱟ? ᱵᱤᱨᱭᱟᱱᱤ, ᱡᱤᱞ, ᱟᱭᱤᱥᱠᱨᱤᱢ ᱟᱨ ᱟᱹᱞᱩ᱾ ᱢᱚᱥᱛ ᱞᱮ ᱮᱥ ᱠᱟᱫᱟ᱾ ᱟᱨ ᱱᱩᱭ ᱫᱚ ᱛᱮᱦᱮᱧ ᱫᱚ ᱛᱟᱦᱮᱱᱟᱭ, ᱱᱩᱭ ᱫᱚ ᱵᱟᱠᱚ ᱤᱫᱤᱭᱟ ᱠᱚ ᱱᱟᱦᱟᱜ᱾ ᱩᱱᱠᱩ ᱡᱚᱛᱚ ᱨᱤᱴᱟᱨᱱ ᱟᱠᱚ ᱱᱟᱦᱟᱜ ᱱᱤᱛᱚᱜ᱾ ᱱᱩᱭ ᱫᱚ ᱫᱟᱬᱟᱱ ᱤᱫᱤᱭᱟᱹᱧ, ᱟᱞᱮ ᱫᱤᱥᱚᱢ ᱤᱫᱤᱭᱟᱹᱧ ᱱᱟᱦᱟᱜ, ᱩᱲᱤᱥᱥᱟ ᱤᱫᱤᱭᱟᱹᱧ ᱱᱩᱭ ᱫᱚ᱾ ᱦᱮᱸ᱾ ᱴᱷᱤᱠ ᱜᱮᱭᱟ, ᱟᱢ ᱫᱚ ᱩᱲᱤᱥᱥᱟ ᱤᱫᱤ ᱢᱮᱭᱟᱞᱮ᱾ ᱵᱟ᱾ ᱵᱟᱝ ᱪᱮᱫ? ᱠᱮᱢᱮᱨᱟᱢᱮᱱ ᱟᱢ᱾ ᱠᱮᱢᱮᱨᱟᱢᱮᱱᱚᱜ ᱟᱢ ᱟᱹᱞᱤᱧᱟᱜ᱾ ᱢᱤᱫ ᱫᱷᱟᱣ ᱦᱚᱸ ᱵᱟᱝ᱾ What happened? ᱦᱮᱭ, ᱱᱩᱭ ᱯᱟᱜᱽᱞᱤ ᱥᱚᱫᱟ ᱵᱮᱲᱟ ᱠᱷᱟᱹᱞᱤ ᱨᱤᱢᱳᱴ ᱠᱚᱭᱮᱜᱼᱟᱭ, ᱨᱤᱢᱳᱴ ᱠᱚᱭᱮᱜᱼᱟᱭ᱾ ᱥᱟᱹᱨᱤᱱᱟᱜ᱾ ᱥᱚᱛᱛᱤ ᱠᱟᱨ, ᱥᱚᱛᱛᱤ ᱠᱟᱨ᱾ ᱱᱩᱭ ᱪᱮᱫ ᱪᱤᱠᱟᱹ ᱠᱮᱜᱼᱟᱭ? ᱵᱚᱱᱫᱚ ᱠᱮᱜᱼᱟᱭ᱾ ᱠᱮᱢᱮᱨᱟ ᱠᱟᱹᱴᱤᱡ ᱪᱩᱞᱩᱝ ᱥᱟᱵ ᱠᱮᱜᱼᱟᱭ, ᱠᱟᱹᱴᱤᱡ ᱪᱩᱞᱩᱝ ᱠᱮᱢᱮᱨᱟ ᱥᱟᱵ ᱠᱮᱜᱼᱟᱭ, ᱵᱟᱥ ᱚᱯᱷ ᱠᱮᱜᱼᱟᱭ᱾ ᱮᱦᱮ, ᱪᱮᱫ ᱦᱩᱭᱩᱜᱼᱟ ᱱᱤᱛᱚᱜ? ᱪᱮᱫ ᱦᱩᱭᱩᱜᱼᱟ? I don't know. ᱢᱟᱢᱟ, ᱠᱷᱟᱨᱟᱯ ᱠᱮᱜᱼᱟ ᱠᱮᱢᱮᱨᱟ᱾ ᱠᱟᱹᱴᱤᱡ ᱪᱩᱞᱩᱝ ᱥᱟᱵ ᱠᱟᱛᱮ ᱪᱟᱞᱟᱣ ᱮᱱᱟ, ᱚᱯᱷ ᱠᱟᱛᱮ ᱟᱹᱜᱩ ᱠᱮᱜᱼᱟ᱾ ᱟᱨ ᱢᱤᱫᱴᱟᱝ ᱠᱤᱨᱤᱧ ᱟᱹᱜᱩᱭ ᱢᱮ ᱱᱟᱦᱟᱜ, ᱦᱳᱭ᱾ ᱵᱟᱝ, ᱤᱧ ᱫᱚ ᱵᱟᱝ᱾ ᱵᱟᱝ, ᱟᱢ ᱜᱮ᱾ ᱤᱧ ᱴᱷᱮᱱ ᱢᱟ ᱯᱚᱭᱥᱟ ᱦᱚᱸ ᱟᱨ ᱱᱤᱭᱟᱹ ᱫᱚ ᱦᱩᱭᱩᱜ ᱠᱟᱱ ᱛᱟᱞᱮᱭᱟ ᱟᱞᱮᱭᱟᱜ ᱮᱠᱟᱰᱮᱢᱤ ᱨᱮᱭᱟᱜ ᱡᱟᱹᱨᱥᱤ᱾ ᱟᱨ ᱟᱞᱮᱭᱟᱜ ᱚᱠᱟᱴᱟᱜ ᱥᱴᱟᱭᱤᱞ ᱞᱮ ᱪᱮᱫ, ᱚᱱᱟ ᱨᱮᱭᱟᱜ ᱞᱳᱜᱳ, ᱥᱤᱛᱩᱨᱩ ᱥᱴᱟᱭᱤᱞ᱾ ᱟᱨ ᱢᱩᱨᱥᱤᱫᱟᱵᱟᱫᱽ ᱮᱠᱟᱰᱮᱢᱤ᱾ ᱢᱩᱨᱥᱤᱫᱟᱵᱟᱫᱽ ᱠᱷᱚᱱ᱾ ᱴᱷᱤᱠ ᱜᱮᱭᱟ᱾ ᱱᱤᱛᱚᱜ ᱢᱩᱨᱥᱤᱫᱟᱵᱟᱫᱽ ᱠᱷᱚᱱ ᱠᱷᱮᱞᱟ, ᱢᱤᱫ ᱫᱤᱱ ᱯᱩᱨᱟᱹ ᱳᱭᱮᱥᱴ ᱵᱮᱝᱜᱚᱞ ᱠᱷᱚᱱ, ᱛᱟᱨᱯᱚᱨᱮ ᱯᱩᱨᱟᱹ ᱯᱩᱨᱤ ᱤᱱᱰᱤᱭᱟ ᱠᱷᱚᱱ᱾ ᱞᱟᱦᱟ ᱫᱚ ᱤᱱᱰᱤᱭᱟ ᱠᱷᱚᱱ᱾ ᱟᱢ ᱫᱚ ᱪᱮᱫ ᱫᱚ ᱵᱟᱝ, ᱟᱢ ᱫᱚ ᱪᱮᱛᱟᱱ ᱨᱮ ᱫᱩᱲᱩᱵ ᱠᱚᱜ ᱢᱮ᱾ ᱠᱷᱟᱹᱞᱤ ᱢᱳᱵᱟᱭᱤᱞ ᱜᱮ ᱧᱮᱞ ᱢᱮ ᱟᱢ ᱫᱚ᱾ ᱴᱷᱤᱠ ᱜᱮᱭᱟ᱾ ᱱᱩᱭ ᱫᱚ ᱦᱤᱨᱳᱭᱤᱱ ᱵᱮᱱᱟᱜ ᱟᱭ ᱱᱟ, ᱦᱤᱨᱳᱭᱤᱱ ᱵᱮᱱᱟᱜ ᱟᱭ᱾ ᱰᱟᱱᱥ ᱠᱚ ᱪᱮᱫᱟᱭ, ᱛᱚᱵᱮ ᱦᱤᱨᱳᱭᱤᱱ ᱵᱮᱱᱟᱜ ᱟᱭ᱾ ᱢᱮᱠᱟᱯ ᱟᱨᱴᱤᱥᱴ᱾ ᱦᱳᱭ, ᱴᱟᱠᱞᱩ ᱟᱨᱴᱤᱥᱴ᱾ मेरा फेवरेट ᱡᱤᱞ᱾ मेरा फेवरेट ᱡᱤᱞ᱾ ᱵᱟᱦ᱾ ᱮᱱᱟᱝ ᱢᱟ ᱡᱤᱞᱟᱯᱤ ᱵᱟᱭ ᱡᱚᱢ ᱞᱮᱫᱟ, ᱱᱤᱛᱚᱜ ᱡᱤᱞᱟᱯᱤ ᱡᱚᱢ ᱞᱟᱹᱜᱤᱫ᱾ ᱟᱨ ᱱᱩᱭ ᱦᱚᱸ ᱱᱚᱰᱮ ᱟᱹᱣᱲᱤ ᱛᱩᱯᱩᱱ ᱛᱮᱜᱮ ᱡᱚᱢ ᱫᱩᱲᱩᱵ ᱮᱱᱟᱭ, ᱢᱟᱱᱮ ᱯᱚᱨᱮᱛᱮ ᱛᱩᱯᱩᱱᱟᱭ ᱱᱟᱦᱟᱜ᱾ ᱞᱮᱡᱮᱱᱰᱥ᱾ ᱞᱮᱡᱮᱱᱰᱥ᱾ ᱟᱭᱳ ᱜᱚ᱾ ᱱᱩᱭᱟᱜ ᱜᱮ ᱡᱚᱢᱟᱜ ᱥᱴᱟᱭᱤᱞ ᱠᱟᱹᱴᱤᱡ ᱧᱮᱞ ᱛᱟᱵᱚᱱ ᱯᱮ, ᱟᱹᱰᱤ ᱪᱚᱨᱚᱠ ᱡᱚᱢ ᱫᱟᱲᱮᱭᱟᱜ ᱜᱮᱭᱟᱭ ᱮᱠᱞᱟ ᱮᱠᱞᱟ᱾ ᱥᱴᱟᱭᱤᱞ ᱠᱚᱨᱮ ᱠᱷᱟᱭ᱾ হোটেলে খাচ্ছে এরকম। ए, कूली वाला ही है। चलो, चलो, चलो। ए, चल रे। ᱠᱩᱞᱤ ᱠᱟᱱ ᱛᱟᱠᱚᱣᱟ᱾ এ, না, না, এসব নেই না, আমি আমার জিনিস। চলো, দাও। নিচে যাও আমাদের সঙ্গে। ᱱᱤᱪᱮ? ᱥᱚᱨ, ᱥᱚᱨ, ᱥᱚᱨ᱾ ᱚᱪᱚᱜ ᱢᱮ, ᱩᱱᱤ ᱜᱤᱰᱤ ᱛᱟᱢᱟᱭ ᱱᱟᱦᱟᱜ ᱵᱚᱦᱚᱜ ᱨᱮ᱾ ওটাই তো, আমি তো হাঁটতেই পারছি না। আবার আসবে। হ্যাঁ, তোমরা তো কালকে যাবে। টাটা। টাটা। ᱴᱟᱴᱟ᱾ ᱧᱮᱞ ᱜᱮ ᱵᱟᱝ ᱧᱮᱞᱚᱜ ᱠᱟᱱᱟ᱾